ᱜᱟᱛᱮ ᱠᱚ, ᱡᱚᱠᱷᱚᱱ ᱟᱹᱰᱤ ᱠᱟᱡᱟᱠ ᱟᱢᱵᱟᱥ ᱧᱩᱛ ᱠᱟᱫᱟ ᱟᱨ ᱧᱤᱫᱟᱹ ᱵᱚᱛᱚᱨ ᱜᱮ ᱥᱮᱛᱟ ᱠᱚ ᱨᱟᱜ ᱫᱟ, ᱦᱩ! ᱟᱨ ᱫᱩᱸᱫᱩ ᱠᱚᱠᱚᱨ ᱠᱚᱠᱚ ᱨᱟᱜ ᱫᱟ, ᱠᱷᱟᱨ, ᱠᱷᱟᱨ, ᱠᱷᱟᱨ᱾ ᱡᱚᱠᱷᱚᱱ ᱧᱤᱫᱟᱹ ᱪᱟᱞᱟᱜ ᱪᱟᱞᱟᱜ ᱛᱮ ᱢᱤᱫᱴᱮᱱ ᱦᱤᱱᱫᱩ ᱢᱚᱱᱫᱤᱨ ᱮ ᱧᱟᱢ ᱞᱮᱠᱷᱟᱡ, ᱩᱱᱤ ᱫᱚ ᱨᱟᱹᱥᱠᱟᱹᱜᱼᱟ, ᱢᱮᱱᱟᱭ, "ᱟᱞᱮᱭᱟᱜ ᱢᱚᱱᱫᱤᱨ ᱤᱧ ᱧᱟᱢ ᱠᱮᱫᱟ, ᱱᱚᱰᱮ ᱫᱮᱵᱤ ᱫᱮᱣᱛᱟ ᱢᱮᱱᱟᱜ ᱠᱚ ᱛᱟᱞᱮᱭᱟ, ᱚᱠᱚᱭ ᱦᱚᱸ ᱵᱟᱠᱚ ᱪᱤᱠᱟᱹᱧᱟᱹ, ᱤᱧ ᱵᱟᱧᱪᱟᱣᱤᱧ ᱞᱟᱹᱜᱤᱫ ᱫᱮᱵᱤ ᱫᱮᱣᱛᱟ ᱢᱮᱱᱟᱜ ᱠᱚᱣᱟ, ᱦᱤᱡᱩᱜ ᱟᱠᱚ᱾" ᱡᱚᱠᱷᱚᱱ ᱢᱤᱫᱴᱮᱱ ᱢᱩᱥᱞᱤᱢ ᱪᱟᱞᱟᱜ ᱪᱟᱞᱟᱜ ᱛᱮ ᱧᱤᱫᱟᱹ ᱢᱚᱥᱡᱤᱫ ᱮ ᱧᱟᱢ ᱞᱮᱠᱷᱟᱡ, ᱟᱹᱰᱤ ᱫᱟᱲᱮᱭ ᱟᱹᱭᱠᱟᱹᱣᱟ, ᱢᱮᱱᱟᱭ, "ᱱᱚᱰᱮ ᱟᱞᱮᱨᱮᱱ ᱟᱞᱞᱟ ᱢᱮᱱᱟᱭᱟ, ᱤᱧᱮ ᱵᱟᱧᱪᱟᱣᱤᱧᱟᱹ ᱦᱟᱸᱜ᱾" ᱡᱩᱫᱤ ᱢᱤᱫᱴᱮᱱ ᱤᱥᱟᱹᱭ ᱦᱚᱲ ᱪᱟᱞᱟᱜ ᱪᱟᱞᱟᱜ ᱛᱮ ᱜᱤᱨᱡᱟᱹ ᱚᱲᱟᱜ ᱮ ᱧᱟᱢ ᱞᱮᱠᱷᱟᱡ, ᱛᱚ ᱩᱱᱤ ᱟᱹᱰᱤ ᱫᱤᱞ ᱫᱟᱲᱮᱭ ᱟᱹᱭᱠᱟᱹᱣᱟ ᱡᱮ ᱱᱚᱰᱮ ᱟᱞᱮᱨᱮᱱ ᱵᱷᱟᱜᱽᱣᱟᱱ ᱢᱮᱱᱟᱭᱟ᱾ ᱡᱟᱦᱟᱱᱟᱜ ᱟᱱᱦᱩᱱᱤ ᱜᱷᱚᱴᱱᱟ ᱦᱩᱭᱩᱜ ᱠᱷᱟᱡ, ᱵᱟᱹᱲᱤᱡ ᱜᱷᱚᱴᱱᱟ ᱦᱩᱭᱩᱜ ᱠᱷᱟᱡ, ᱤᱧᱮ ᱵᱟᱧᱪᱟᱣᱤᱧᱟᱹ᱾ ᱢᱮᱱᱠᱷᱟᱱ ᱜᱟᱛᱮ ᱠᱚ, ᱢᱤᱫᱴᱮᱱ ᱟᱹᱫᱤᱵᱟᱹᱥᱤ ᱥᱟᱱᱛᱟᱞ ᱦᱚᱲ ᱡᱩᱫᱤ ᱧᱤᱫᱟᱹ ᱪᱟᱞᱟᱜ ᱪᱟᱞᱟᱜ ᱛᱮ ᱡᱟᱦᱮᱨ ᱮ ᱧᱟᱢ ᱞᱮᱠᱷᱟᱡ, ᱮᱠᱫᱚᱢᱮ ᱵᱚᱛᱚᱨᱚᱜᱼᱟ᱾ ᱢᱮᱱᱟ, "ᱳ, ᱡᱟᱦᱮᱨᱤᱧ ᱧᱟᱢ ᱠᱮᱫᱟ ᱭᱟ, ᱱᱚᱰᱮ ᱫᱚ ᱰᱟᱹᱱ ᱢᱮᱱᱟᱜ ᱠᱚᱣᱟ, ᱮᱠᱫᱚᱢ ᱠᱚ ᱡᱚᱢᱤᱧᱟ ᱦᱟᱸᱜ, ᱞᱟᱜᱟᱭᱤᱧᱟᱹ ᱠᱚ᱾" ᱟᱫᱚ ᱜᱟᱛᱮ ᱠᱚ, ᱟᱵᱚᱣᱟᱜ ᱯᱩᱡᱟᱹ ᱯᱟᱴ ᱥᱛᱷᱟᱱ ᱨᱮ, ᱟᱵᱚᱣᱟᱜ ᱡᱟᱦᱮᱨ ᱜᱟᱲ ᱛᱷᱟᱱ ᱨᱮᱫᱚ ᱪᱮ ᱟᱵᱚᱨᱮᱱ ᱫᱮᱵᱤ ᱫᱮᱣᱛᱟ ᱫᱚ ᱵᱟᱠᱚ ᱛᱟᱦᱮᱱ ᱠᱟᱱᱟ? ᱪᱮ ᱟᱵᱚᱣᱟᱜ ᱡᱟᱦᱮᱨ ᱛᱷᱟᱱ ᱨᱮᱫᱚ ᱵᱷᱩᱛ, ᱰᱟᱹᱱ, ᱪᱩᱲᱤᱱ ᱠᱚᱠᱚ ᱰᱮᱨᱟ ᱠᱚᱜ ᱠᱟᱱᱟ, ᱚᱱᱟ ᱤᱭᱟᱹ ᱛᱮᱵᱚᱱ ᱵᱚᱛᱚᱨᱚᱜ ᱠᱟᱱᱟ? ᱥᱮ ᱟᱵᱚ ᱵᱚᱛᱚᱨ ᱦᱚᱪᱚ ᱵᱚᱱ ᱞᱟᱹᱜᱤᱫ, ᱥᱮ ᱟᱵᱚᱣᱟᱜ ᱯᱩᱡᱟᱹ ᱯᱟᱴ ᱥᱛᱷᱟᱱ ᱵᱟᱹᱜᱤᱭᱟᱜ ᱞᱟᱹᱜᱤᱫ ᱱᱚᱣᱟ ᱵᱚᱛᱚᱨ ᱦᱚᱪᱚ ᱵᱷᱨᱚᱢ ᱟᱵᱚᱣᱟᱜ ᱵᱚᱦᱚᱜ ᱨᱮ ᱚᱠᱚᱭᱮ ᱰᱟᱞᱟᱣ ᱠᱮᱫᱟ? ᱛᱮᱦᱮᱧ ᱦᱟᱹᱵᱤᱡ ᱟᱹᱣᱨᱤᱧ ᱵᱩᱡᱷᱟᱹᱣᱟ᱾